ᱤᱥᱚᱨᱤᱧ ᱥᱟᱨᱦᱟᱣ ᱮᱫᱮ ᱠᱟᱱᱟ ᱦᱳᱯ ᱯᱷᱚᱨ ᱥᱟᱱᱛᱟᱞ ᱞᱟᱹᱜᱤᱫ᱾ ᱛᱤᱨᱮ ᱯᱟᱥᱴᱚᱨ ᱡᱚᱱ ᱮ ᱛᱟᱦᱮᱸ ᱠᱟᱱᱟ, ᱯᱟᱥᱴᱚᱨ ᱡᱚᱱ, ᱩᱱᱤ ᱟᱨ ᱩᱱᱤ ᱥᱟᱶᱛᱮ ᱠᱚᱭᱮᱠᱴᱤ ᱟᱞᱮ ᱡᱟᱦᱟᱸᱭ ᱯᱨᱚᱵᱷᱩ ᱨᱮᱱ ᱥᱮᱣᱚᱠ ᱠᱚᱞᱮ ᱛᱟᱦᱮᱸ ᱠᱟᱱ, ᱢᱤᱫᱴᱮᱡ ᱫᱚᱨᱥᱚᱱ ᱮ ᱮᱢᱟᱫ ᱞᱮᱭᱟ ᱡᱮ ᱡᱚᱛᱚ ᱪᱟᱨᱪ ᱢᱤᱞᱟᱹᱣ ᱠᱟᱛᱮ ᱡᱮᱢᱚᱱ ᱢᱤᱫ ᱢᱚᱱ ᱛᱮᱵᱚᱱ ᱠᱟᱹᱢᱤ, ᱢᱤᱫᱴᱮᱡ ᱯᱞᱮᱴᱯᱷᱚᱨᱢ ᱵᱚᱱ ᱛᱮᱭᱟᱨ, ᱦᱳᱯ ᱯᱷᱚᱨ ᱥᱟᱱᱛᱟᱞ, ᱦᱳᱯ ᱯᱷᱚᱨ ᱥᱟᱱᱛᱟᱞ, ᱥᱟᱱᱛᱟᱞ ᱡᱟᱹᱛ ᱠᱚ ᱞᱟᱹᱜᱤᱫ ᱢᱤᱫᱴᱮᱡ ᱟᱥ᱾ ᱱᱚᱣᱟ ᱠᱟᱛᱷᱟ ᱛᱮᱦᱮᱧ ᱚᱠᱟᱧ ᱨᱚᱲᱮᱫ, ᱮᱠᱮᱱ ᱥᱤᱵᱨᱟᱢᱯᱩᱨ ᱟᱛᱳ ᱨᱮᱱᱟᱝ ᱴᱟᱺᱰᱤ ᱨᱮᱫᱚ ᱵᱟᱝ ᱨᱚᱲᱚᱜᱼᱟ᱾ ᱦᱤᱡᱩᱜ ᱠᱟᱱ ᱫᱤᱱ ᱨᱮ ᱦᱳᱯ ᱯᱷᱚᱨ ᱥᱟᱱᱛᱟᱞ ᱤᱭᱩᱴᱤᱭᱩᱵ ᱪᱮᱱᱮᱞ ᱨᱮ ᱚᱠᱟ ᱱᱚᱣᱟ ᱵᱷᱤᱰᱤᱭᱳ ᱰᱟᱞᱟᱜ, ᱚᱱᱟᱛᱮ ᱫᱤᱥᱚᱢ ᱫᱤᱥᱚᱢ ᱨᱮᱱ ᱦᱚᱲ ᱥᱚᱸᱜᱮ ᱤᱥᱚᱨ ᱵᱟᱵᱟᱭ ᱜᱟᱞᱢᱟᱨᱟᱣᱟ᱾ ᱤᱧ ᱚᱠᱟ ᱜᱚᱦᱟᱧ ᱮᱢ ᱠᱮᱫ, ᱚᱱᱟᱛᱮᱭ ᱜᱟᱞᱢᱟᱨᱟᱣᱟ᱾ ᱤᱧ ᱚᱠᱟ ᱤᱥᱚᱨᱟᱜ ᱠᱟᱛᱷᱟ ᱱᱚᱰᱮ ᱠᱷᱚᱱ ᱤᱧ ᱨᱚᱲ ᱠᱮᱫ, ᱤᱥᱚᱨ ᱵᱟᱵᱟᱭ ᱜᱟᱞᱢᱟᱨᱟᱣᱟ᱾ ᱟᱨ ᱛᱮᱦᱮᱧ ᱮᱠᱮᱱ ᱟᱯᱮ ᱱᱮᱰᱮ ᱥᱚᱸᱜᱮ, ᱟᱯᱮ ᱥᱚᱸᱜᱮ ᱜᱟᱞᱢᱟᱨᱟᱣ ᱠᱟᱱ ᱤᱱᱟᱹ ᱮᱥᱠᱟᱨ ᱫᱚ ᱵᱟᱝ, ᱦᱤᱡᱩᱜ ᱠᱟᱱ ᱫᱤᱱ ᱨᱮ ᱦᱟᱡᱟᱨ ᱦᱟᱡᱟᱨ ᱦᱚᱲ ᱠᱚ ᱤᱥᱚᱨᱟᱜ ᱠᱟᱛᱷᱟ ᱠᱚ ᱟᱸᱡᱚᱢᱟ᱾ ᱤᱥᱚᱨᱤᱧ ᱥᱟᱨᱦᱟᱣ ᱮᱫᱮ ᱠᱟᱱᱟ ᱚᱱᱟ ᱴᱮᱠᱱᱳᱞᱚᱡᱤ ᱞᱟᱹᱜᱤᱫ᱾ ᱯᱟᱹᱦᱤᱞ ᱫᱤᱱ ᱦᱤᱞᱳᱜ ᱯᱟᱥᱮᱡ ᱟᱵᱚ ᱯᱟᱥᱴᱚᱨ ᱡᱚᱱ ᱱᱚᱰᱮ ᱯᱟᱨᱠᱚᱢᱮ ᱟᱹᱜᱩ ᱞᱮᱫᱟ, ᱯᱟᱨᱠᱚᱢᱮ ᱟᱹᱜᱩ ᱞᱮᱫᱟ, ᱦᱮᱸ ᱥᱮ ᱵᱟᱝ? ᱚᱦᱚᱧ ᱢᱮᱱ ᱠᱮᱭᱟ ᱪᱮᱫ ᱞᱟᱹᱜᱤᱫ ᱟᱹᱜᱩ ᱞᱮᱫᱟ, ᱢᱮᱱᱠᱷᱟᱱ ᱢᱤᱫ ᱫᱤᱱ ᱦᱤᱞᱳᱜ ᱤᱧ ᱥᱟᱹᱧᱞᱟᱹ ᱵᱟ ᱯᱟᱨᱠᱚᱢᱮ ᱛᱤᱧᱚᱜ ᱠᱟᱱᱟ, ᱯᱟᱨᱠᱚᱢᱮ ᱛᱤᱧ ᱮᱫᱟ᱾ ᱟᱨ ᱞᱮᱠᱷᱟᱭᱮᱫᱟᱭ, ᱡᱤᱭᱚᱱ ᱢᱚᱨᱚᱱ, ᱡᱤᱭᱚᱱ ᱢᱚᱨᱚᱱ, ᱡᱤᱭᱚᱱ ᱢᱚᱨᱚᱱ᱾ ᱟᱫᱚᱧ ᱠᱚᱭᱚᱜ ᱨᱩᱣᱟᱹᱲ ᱮᱫᱟ, ᱢᱮᱱᱫᱟ, "ᱥᱟᱹᱧᱞᱟᱹ ᱵᱟ, ᱪᱮᱫ ᱮᱢ ᱞᱮᱠᱷᱟᱭᱮᱫᱟ?" ᱟᱫᱚ, "ᱮᱭᱟ, ᱟᱢ ᱫᱚ ᱵᱟᱢ ᱵᱩᱡᱷᱟᱹᱣᱟ᱾" ᱟᱫᱚ ᱤᱧ ᱦᱚᱸ ᱥᱟᱹᱨᱤᱜᱮ ᱩᱱ ᱡᱚᱠᱷᱮᱡ ᱫᱚ ᱦᱚᱛᱮᱡ ᱪᱮᱫ ᱤᱧ ᱵᱩᱡᱷᱟᱹᱣ ᱠᱮᱭᱟ? ᱟᱫᱚ ᱚᱸᱰᱮ ᱠᱷᱚᱱ ᱤᱧ ᱪᱟᱞᱟᱣ ᱮᱱᱟ᱾ ᱱᱤᱛ ᱤᱧ ᱵᱟᱰᱟᱭᱟ ᱪᱮᱫᱟᱜ ᱠᱚ ᱞᱮᱠᱷᱟᱭᱟ ᱡᱤᱭᱚᱱ ᱢᱚᱨᱚᱱ, ᱡᱤᱭᱚᱱ ᱢᱚᱨᱚᱱ, ᱡᱤᱭᱚᱱ ᱢᱚᱨᱚᱱ᱾ ᱥᱤᱠᱟᱹᱜ ᱠᱟᱱ ᱠᱚ, ᱢᱤᱫᱴᱮᱡ ᱠᱚ ᱥᱤᱠᱟᱹᱜ ᱟᱨ ᱵᱟᱝᱠᱷᱟᱱ ᱯᱮᱭᱟ ᱠᱚ ᱥᱤᱠᱟᱹᱜ᱾ ᱪᱮᱫᱟᱜ? ᱡᱤᱭᱚᱱ ᱢᱚᱨᱚᱱ, ᱡᱤᱭᱚᱱ ᱢᱚᱨᱚᱱ ᱠᱚ ᱞᱮᱠᱷᱟ ᱞᱮᱠᱷᱟᱱ ᱡᱤᱭᱚᱱ ᱨᱮᱜᱮ ᱡᱮᱢᱚᱱ ᱢᱩᱪᱟᱹᱫᱚᱜ ᱛᱟᱠᱚ᱾ ᱡᱤᱭᱚᱱ ᱨᱮ ᱪᱟᱞᱟᱜ ᱨᱮᱱᱟᱜ ᱥᱟᱱᱟ ᱫᱚ ᱟᱵᱚ ᱟᱹᱜᱤᱞ ᱦᱟᱯᱲᱟᱢ ᱠᱷᱚᱱ ᱜᱮ, ᱚᱱᱟ ᱥᱟᱱᱟ ᱫᱚ ᱟᱵᱚ ᱚᱱᱛᱚᱨ ᱨᱮ ᱤᱥᱚᱨ ᱵᱟᱵᱟᱭ ᱫᱚᱦᱚ ᱟᱠᱟᱫᱟ᱾ ᱦᱟᱭ ᱨᱮ, ᱞᱟᱹᱰᱩ ᱡᱚᱢ ᱨᱮᱱᱟᱜ ᱥᱟᱱᱟ ᱢᱟ ᱢᱮᱱᱟᱜ ᱛᱤᱧ, ᱢᱮᱱᱠᱷᱟᱱ ᱞᱟᱹᱰᱩ ᱫᱚᱠᱟᱱ ᱚᱠᱟᱨᱮ ᱧᱟᱢᱚᱜᱼᱟ? ᱵᱟᱹᱧ ᱵᱟᱰᱟᱭᱟ᱾ ᱥᱟᱱᱟ ᱫᱚ ᱢᱮᱱᱟᱜ ᱛᱤᱧᱟᱹ, ᱞᱟᱹᱰᱩᱧ ᱡᱚᱢᱟ, ᱢᱮᱱᱠᱷᱟᱱ ᱚᱠᱟᱨᱮ ᱫᱚᱠᱟᱱ ᱢᱮᱱᱟᱜᱼᱟ ᱚᱱᱟ ᱫᱚ ᱵᱟᱹᱧ ᱵᱟᱰᱟᱭᱟ᱾ ᱡᱤᱭᱚᱱ ᱨᱮ ᱪᱟᱞᱟᱜ ᱨᱮᱱᱟᱜ ᱥᱟᱱᱟ ᱫᱚ ᱢᱮᱱᱟᱜ ᱛᱤᱧᱟᱹ, ᱢᱮᱱᱠᱷᱟᱱ ᱵᱟᱹᱧ ᱵᱟᱰᱟᱭᱟ ᱚᱠᱟᱴᱟᱜ ᱦᱚᱨ ᱡᱤᱭᱚᱱ ᱛᱮ ᱤᱫᱤᱭᱤᱧᱟ᱾ ᱚᱱᱟ ᱡᱤᱭᱚᱱ ᱨᱮᱭᱟᱜ ᱠᱟᱛᱷᱟ ᱡᱤᱥᱩ ᱢᱟᱹᱥᱤ ᱟᱵᱚ ᱴᱷᱮᱡ ᱮ ᱟᱹᱜᱩ ᱟᱠᱟᱫᱟ᱾ ᱚᱱᱟ ᱡᱤᱭᱚᱱ ᱨᱮᱭᱟᱜ ᱠᱟᱛᱷᱟ ᱟᱵᱚ ᱴᱷᱮᱡ ᱟᱹᱜᱩ ᱟᱠᱟᱫᱟ᱾ ᱡᱤᱥᱩ ᱢᱟᱹᱥᱤ ᱢᱮᱱᱫᱟ, "ᱦᱚᱨ ᱛᱮ, ᱥᱟᱹᱨᱤᱭᱟᱜ ᱛᱮ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ, ᱤᱧ ᱵᱮᱜᱚᱨ ᱛᱮ ᱚᱠᱚᱭ ᱦᱚᱸ ᱵᱟᱵᱟ ᱴᱷᱮᱱ ᱫᱚ ᱵᱟᱵᱚᱱ ᱥᱮᱱ ᱫᱟᱲᱮᱭᱟᱜᱼᱟ, ᱵᱟᱠᱚ ᱥᱮᱱ ᱫᱟᱲᱮᱭᱟᱜᱼᱟ᱾ ᱟᱨ ᱥᱟᱹᱨᱤᱜᱮ ᱥᱮᱨᱢᱟ ᱫᱚ ᱵᱟᱵᱚᱱ ᱵᱟᱰᱟᱭᱟ ᱚᱠᱟᱨᱮ ᱢᱮᱱᱟᱜᱼᱟ᱾ ᱢᱟᱥᱮ ᱞᱟᱹᱭᱟᱹᱧ ᱯᱮ, ᱥᱮᱨᱢᱟ ᱚᱠᱟᱨᱮ ᱢᱮᱱᱟᱜᱼᱟ? ᱚᱠᱟᱨᱮ ᱢᱮᱱᱟᱜᱼᱟ ᱥᱮᱨᱢᱟ? ᱚᱠᱟ ᱥᱮᱫ ᱨᱮ ᱢᱮᱱᱟᱜᱼᱟ? ᱩᱫᱩᱜ ᱯᱮ, ᱩᱫᱩᱜ ᱞᱮᱜᱟᱭ ᱯᱮ᱾ ᱦᱟᱭ ᱨᱮ, ᱱᱩᱠᱩ ᱠᱚ ᱩᱫᱩᱜ ᱠᱮᱫᱟ ᱱᱟᱛᱮ᱾ ᱛᱤᱦᱤᱧ ᱡᱩᱫᱤ ᱫᱷᱟᱹᱨᱛᱤ ᱫᱚ ᱜᱳᱞ ᱜᱮᱭᱟ ᱵᱚᱱ ᱵᱟᱰᱟᱭ ᱜᱮᱭᱟ, ᱫᱷᱟᱹᱨᱛᱤ ᱫᱚ ᱜᱳᱞ ᱜᱮᱭᱟ, ᱛᱟᱨ ᱢᱟᱱᱮ ᱫᱷᱟᱹᱨᱛᱤ ᱨᱮᱭᱟᱜ ᱱᱚᱰᱮ ᱦᱚᱲ ᱢᱮᱱᱟᱜ ᱠᱚ ᱠᱷᱟᱡ, ᱯᱷᱩᱴᱵᱚᱞ ᱞᱮᱠᱟ ᱱᱚᱰᱮ ᱦᱚᱲ ᱢᱮᱱᱟᱜ ᱠᱚ ᱠᱷᱟᱡ, ᱱᱟᱸᱰᱮ ᱦᱚᱸ ᱦᱚᱲ ᱫᱚ ᱢᱮᱱᱟᱜ ᱠᱚᱣᱟ᱾ ᱟᱨ ᱥᱟᱹᱨᱤᱜᱮ ᱟᱢᱮᱨᱤᱠᱟ ᱞᱤᱧ ᱪᱟᱞᱟᱣ ᱞᱮᱱᱟ, ᱱᱚᱛᱮ ᱥᱤᱧ ᱢᱟᱨᱥᱟᱞ ᱛᱟᱦᱮᱱ ᱠᱷᱟᱱ ᱚᱱᱛᱮ ᱫᱚ ᱟᱹᱭᱩᱵ ᱛᱟᱦᱮᱱᱟ, ᱟᱨ ᱚᱱᱛᱮ ᱟᱹᱭᱩᱵ ᱛᱟᱦᱮᱱ ᱠᱷᱟᱱ ᱱᱚᱛᱮ ᱫᱚ ᱥᱤᱧ ᱢᱟᱨᱥᱟᱞ ᱛᱟᱦᱮᱱᱟ᱾ ᱫᱷᱟᱹᱨᱛᱤ ᱫᱚ ᱟᱹᱪᱩᱨᱚᱜ ᱠᱟᱱᱟ᱾ ᱪᱟᱸᱫᱚ ᱱᱚᱰᱮ ᱢᱮᱱᱟᱭᱟ, ᱱᱚᱰᱮ ᱛᱷᱚᱲᱟ ᱦᱚᱲ ᱢᱮᱱᱟᱜ ᱠᱚᱣᱟ, ᱱᱚᱛᱮ ᱛᱷᱚᱲᱟ ᱦᱚᱲ ᱢᱮᱱᱟᱜ ᱠᱚᱣᱟ, ᱱᱚᱛᱮ ᱛᱷᱚᱲᱟ ᱦᱚᱲ ᱢᱮᱱᱟᱜ ᱠᱚᱣᱟ, ᱱᱚᱛᱮ ᱦᱚᱸ ᱛᱷᱚᱲᱟ ᱦᱚᱲ ᱢᱮᱱᱟᱜ ᱠᱚᱣᱟ᱾ ᱥᱤᱵᱨᱟᱢᱯᱩᱨ ᱨᱮᱱ ᱦᱚᱲ ᱛᱮᱦᱮᱧ ᱱᱚᱰᱮ ᱢᱮᱱᱟᱜ ᱯᱮ ᱠᱷᱟᱡ, ᱟᱯᱮ ᱫᱚ ᱥᱮᱨᱢᱟ ᱫᱚ ᱦᱟᱱᱛᱮ ᱯᱮ ᱩᱫᱩᱜ ᱮᱫᱟ᱾ ᱟᱢᱮᱨᱤᱠᱟ ᱨᱮ ᱦᱚᱛᱮᱡ ᱛᱮᱦᱮᱧ ᱜᱮ ᱱᱚᱣᱟ ᱥᱟᱣᱟᱞ ᱤᱧ ᱠᱩᱞᱤ ᱞᱮᱠᱚ ᱠᱷᱟᱡ, ᱚᱠᱟ ᱥᱮᱫ ᱠᱚ ᱩᱫᱩᱜ ᱠᱮᱭᱟ ᱥᱮᱨᱢᱟ ᱫᱚ? ᱦᱟᱱᱛᱮ ᱠᱚ ᱩᱫᱩᱜ ᱠᱮᱭᱟ᱾ ᱱᱚᱛᱮ ᱨᱮ ᱢᱮᱱᱟᱜ ᱠᱚ ᱦᱚᱲ ᱡᱩᱫᱤᱧ ᱠᱩᱞᱤ ᱞᱮᱠᱚ ᱠᱷᱟᱡ, ᱥᱮᱨᱢᱟ ᱚᱠᱟᱨᱮ ᱢᱮᱱᱟᱜᱼᱟ? ᱦᱟᱱᱛᱮ ᱠᱚ ᱩᱫᱩᱜ ᱠᱮᱭᱟ᱾ ᱱᱚᱛᱮᱱ ᱠᱚ ᱦᱚᱲᱤᱧ ᱢᱮᱛᱟ ᱠᱚᱣᱟ, ᱦᱟᱱᱛᱮ ᱠᱚ ᱩᱫᱩᱜ ᱠᱮᱭᱟ᱾ ᱛᱷᱚᱲᱟ ᱦᱚᱲ ᱱᱟᱛᱮ ᱠᱚ ᱩᱫᱩᱜ, ᱛᱷᱚᱲᱟ ᱦᱚᱲ ᱱᱟᱛᱮ ᱠᱚ ᱩᱫᱩᱜ, ᱛᱷᱚᱲᱟ ᱠᱚ ᱱᱟᱛᱮ ᱠᱚ ᱩᱫᱩᱜ, ᱛᱷᱚᱲᱟ ᱦᱟᱱᱛᱮ ᱠᱚ ᱩᱫᱩᱜ᱾ ᱚᱠᱟᱨᱮ ᱢᱮᱱᱟᱜᱼᱟ ᱥᱮᱨᱢᱟ ᱫᱚ? ᱟᱞᱮ ᱟᱹᱛᱩ ᱧᱩᱛᱩᱢ ᱫᱚ ᱫᱷᱚᱠᱲᱟ ᱠᱟᱱᱟ᱾ ᱢᱟᱥᱮ ᱩᱫᱩᱜ ᱞᱮᱜᱟᱭ ᱯᱮ, ᱫᱷᱚᱠᱲᱟ ᱚᱠᱟ ᱥᱮᱫ ᱢᱮᱱᱟᱜᱼᱟ? ᱳᱠᱮ, ᱦᱟᱱᱛᱮ᱾ ᱚᱱᱛᱮ ᱫᱚ ᱪᱮᱫ ᱠᱟᱱᱟ? ᱯᱚᱪᱷᱤᱢ ᱠᱟᱱᱟ ᱵᱟᱝ? ᱯᱚᱪᱷᱤᱢ᱾ ᱫᱟᱹᱠᱷᱤᱱ ᱚᱠᱟ ᱥᱮᱫ ᱢᱮᱱᱟᱜᱼᱟ? ᱫᱟᱹᱠᱷᱤᱱ ᱚᱠᱟ ᱥᱮᱫ ᱠᱟᱱᱟ? ᱱᱚᱛᱮ᱾ ᱫᱷᱚᱠᱲᱟ ᱫᱚ ᱱᱚᱛᱮ ᱠᱟᱱᱟ᱾ ᱱᱚᱜᱼᱚᱭ ᱱᱚᱣᱟ ᱫᱟᱹᱠᱷᱤᱱ ᱥᱮᱫ᱾ ᱱᱚᱸᱰᱮ ᱠᱷᱚᱱ ᱫᱚ ᱯᱟᱥᱮᱡ ᱢᱚᱴᱟᱢᱩᱴᱤ ᱫᱟᱹᱠᱷᱤᱱ ᱥᱮᱫ ᱯᱟᱲᱟᱜᱼᱟ᱾ ᱱᱟᱛᱮ ᱫᱚ ᱵᱟᱝ, ᱱᱟᱛᱮ᱾ ᱫᱷᱚᱠᱲᱟ ᱨᱮᱱᱟᱝ ᱦᱚᱨ ᱫᱚ ᱩᱱᱤ ᱜᱮᱭ ᱵᱟᱰᱟᱭᱟ ᱡᱟᱦᱟᱸᱭ ᱫᱷᱚᱠᱲᱟ ᱠᱷᱚᱱ ᱦᱮᱡ ᱟᱠᱟᱱ᱾ ᱫᱷᱚᱠᱲᱟ ᱚᱠᱟ ᱥᱮᱫ ᱢᱮᱱᱟᱜᱼᱟ, ᱚᱱᱟ ᱫᱚ ᱩᱱᱤ ᱜᱮᱭ ᱵᱟᱰᱟᱭᱟ ᱡᱟᱦᱟᱸᱭ ᱫᱷᱚᱠᱲᱟ ᱠᱷᱚᱱ ᱦᱮᱡ ᱟᱠᱟᱱ᱾ ᱥᱮᱨᱢᱟ ᱚᱠᱟ ᱥᱮᱫ ᱢᱮᱱᱟᱜᱼᱟ, ᱚᱱᱟ ᱫᱚ ᱩᱱᱤ ᱜᱮᱭ ᱵᱟᱰᱟᱭᱟ ᱡᱟᱦᱟᱸᱭ ᱥᱮᱨᱢᱟ ᱠᱷᱚᱱᱮ ᱦᱮᱡ ᱟᱠᱟᱱ᱾ ᱦᱟᱞᱮᱞᱩᱭᱟ᱾ ᱟᱨ ᱚᱱᱟ ᱛᱮᱜᱮ ᱡᱤᱥᱩ ᱢᱟᱹᱥᱤ ᱪᱮᱫ ᱢᱮᱱ ᱠᱮᱫᱟ? ᱥᱮᱨᱢᱟ ᱠᱷᱚᱱ ᱦᱮᱡ ᱟᱠᱟᱱ ᱯᱤᱴᱷᱟᱹ ᱫᱚᱧ ᱤᱧ ᱠᱟᱱ ᱜᱮᱭᱟ᱾ ᱟᱨ ᱡᱟᱦᱟᱸᱭ ᱱᱚᱣᱟ ᱯᱤᱴᱷᱟᱹᱭ ᱡᱚᱢ, ᱩᱱᱤ ᱫᱚ ᱟᱨ ᱵᱟᱝ ᱨᱮᱸᱜᱮᱡᱮᱭᱟ᱾ ᱮᱱᱛᱮ ᱢᱟᱱᱣᱟ ᱫᱚ ᱮᱠᱮᱱ ᱯᱤᱴᱷᱟᱹ ᱢᱚᱛᱚ ᱛᱮ ᱡᱤᱣᱮᱫ ᱫᱚ ᱵᱟᱭ ᱛᱟᱦᱮᱱᱟ᱾ ᱤᱥᱚᱨᱟᱜ ᱢᱚᱪᱟ ᱠᱷᱚᱡ ᱩᱰᱩᱠᱚᱜ ᱢᱤᱢᱤᱫ ᱠᱟᱛᱷᱟ ᱛᱮ ᱤᱥᱚᱨ, ᱢᱟᱱᱣᱟ ᱫᱚ ᱡᱤᱣᱮᱫ ᱮ ᱛᱟᱦᱮᱱᱟ᱾ ᱡᱟᱦᱟᱸᱭ ᱥᱮᱨᱢᱟ ᱠᱷᱚᱱᱮ ᱦᱮᱡ ᱟᱠᱟᱱ, ᱩᱱᱤᱭ ᱢᱮᱱ ᱮᱫᱟ, "ᱤᱧ ᱠᱟᱱ ᱜᱤᱭᱟᱹᱧ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ᱾ ᱤᱧ ᱵᱮᱜᱚᱨ ᱫᱚ ᱚᱠᱚᱭ ᱦᱚᱸ ᱵᱟᱵᱟ ᱴᱷᱮᱱ, ᱢᱚᱛᱞᱚᱵ ᱥᱮᱨᱢᱟ ᱨᱟᱡᱽ ᱛᱮᱫᱚ ᱵᱟᱯᱮ ᱵᱚᱞᱚ ᱫᱟᱲᱮᱭᱟᱜᱼᱟ᱾" ᱤᱥᱚᱨ ᱟᱜ ᱨᱟᱡᱽ ᱛᱮᱫᱚ ᱮᱠᱮᱱ ᱡᱤᱥᱩ ᱢᱟᱹᱥᱤ ᱜᱮ ᱤᱫᱤ ᱫᱟᱲᱮᱭᱟᱵᱚᱱᱟ᱾ ᱟᱨ ᱚᱱᱟ ᱤᱭᱟᱹ ᱛᱮᱜᱮ ᱟᱭᱢᱟ ᱦᱚᱲ ᱫᱚᱠᱚ ᱢᱮᱱᱟ, "ᱳ, ᱡᱤᱥᱩ ᱢᱟᱹᱥᱤ ᱫᱚ ᱯᱷᱚᱨᱮᱱ ᱨᱮᱱ ᱤᱥᱚᱨ ᱠᱟᱱᱟᱭ, ᱵᱤᱫᱮᱥᱤ ᱤᱥᱚᱨ ᱠᱟᱱᱟᱭ᱾" ᱟᱨᱮ, ᱤᱥᱚᱨ ᱞᱟᱹᱜᱤᱫ ᱫᱚ ᱪᱮᱫ ᱫᱮᱥ ᱟᱨ ᱪᱮᱫ ᱵᱤᱫᱮᱥ? ᱫᱮᱥ ᱟᱨ ᱵᱤᱫᱮᱥ ᱫᱚ ᱟᱵᱚ ᱵᱚᱱ ᱵᱮᱱᱟᱣ ᱟᱠᱟᱫᱟ᱾ ᱵᱟᱰᱟᱭᱟᱯᱮ, ᱱᱚᱣᱟ ᱫᱷᱟᱹᱨᱛᱤ ᱨᱮᱱᱟᱜ ᱢᱩᱪᱟᱹᱫ, ᱢᱚᱛᱞᱚᱵ ᱱᱚᱣᱟ ᱥᱤᱨᱡᱚᱱ ᱨᱮᱱᱟᱜ ᱢᱩᱪᱟᱹᱫ ᱛᱤᱱᱟᱹᱜ ᱨᱮ ᱢᱮᱱᱟᱜᱼᱟ, ᱛᱤᱱᱟᱹᱜ ᱥᱟᱺᱜᱤᱧ ᱨᱮ ᱢᱮᱱᱟᱜᱼᱟ? ᱥᱟᱭᱮᱱᱴᱤᱥᱴ ᱦᱚᱸ ᱱᱚᱣᱟ ᱵᱟᱠᱚ ᱵᱟᱰᱟᱭ ᱫᱟᱲᱮ ᱠᱟᱣᱫᱟ ᱡᱮ ᱱᱚᱣᱟ ᱨᱮᱱᱟᱜ ᱡᱟᱦᱟᱱ ᱢᱩᱪᱟᱹᱫ ᱢᱮᱱᱟᱜᱼᱟ ᱥᱮ ᱵᱟᱹᱱᱩᱜᱼᱟ᱾ ᱱᱩᱱᱟᱹᱜ ᱞᱟᱹᱴᱩ ᱦᱚᱸ ᱤᱯᱤᱞ ᱢᱮᱱᱟᱜ ᱠᱚᱣᱟ, ᱱᱩᱱᱟᱹᱜ ᱞᱟᱹᱴᱩ ᱦᱚᱸ ᱤᱯᱤᱞ ᱢᱮᱱᱟᱜ ᱠᱚᱣᱟ᱾ ᱚᱱᱮ ᱜᱤᱫᱽᱨᱟᱹ ᱠᱚ ᱜᱟᱛᱮ, ᱱᱮ ᱱᱩᱱᱟᱹᱜ ᱠᱟᱹᱴᱤᱡ ᱠᱟᱹᱴᱤᱡ ᱵᱚᱞ ᱯᱮ ᱧᱮᱞ ᱟᱠᱟᱫᱟ? ᱠᱨᱤᱠᱮᱴ ᱠᱚ ᱜᱟᱛᱮ, ᱱᱤᱱᱟᱹᱜ ᱞᱟᱹᱴᱩ ᱞᱟᱹᱴᱩ ᱵᱚᱞ᱾ ᱱᱚᱣᱟ ᱫᱷᱟᱹᱨᱛᱤ ᱡᱩᱫᱤ ᱱᱤᱭᱟᱹ ᱵᱚᱞ ᱞᱮᱠᱟᱱ ᱠᱷᱟᱱ, ᱱᱩᱱᱟᱹᱜ ᱞᱟᱹᱴᱩ ᱦᱚᱸ ᱤᱯᱤᱞ ᱢᱮᱱᱟᱜ ᱠᱚᱣᱟ, ᱚᱱᱟ ᱨᱮᱱᱟᱝ ᱛᱩᱞᱱᱟ ᱨᱮ ᱩᱱᱤ ᱤᱯᱤᱞ ᱫᱚ ᱦᱤᱢᱟᱞᱚᱭ ᱵᱩᱨᱩ ᱩᱱᱟᱹᱜ ᱞᱟᱹᱴᱩᱣᱟ᱾ ᱟᱫᱚ ᱦᱤᱢᱟᱞᱚᱭ ᱵᱩᱨᱩ ᱯᱷᱮᱰ ᱨᱮ ᱪᱟᱞᱟᱜ ᱢᱮ, ᱥᱩᱨ ᱫᱤᱱ ᱵᱚᱱ ᱪᱟᱞᱟᱣ ᱞᱮᱱᱟ, ᱱᱮᱯᱟᱞ ᱛᱮᱵᱚᱱ ᱪᱟᱞᱟᱣ ᱞᱮᱱᱟ᱾ ᱦᱤᱢᱟᱞᱚᱭ ᱵᱩᱨᱩ ᱯᱷᱮᱰ ᱨᱮ ᱪᱟᱞᱟᱜ ᱢᱮ ᱟᱨ ᱚᱱᱟ ᱟᱢᱟᱜ ᱵᱚᱞ ᱤᱫᱤᱭ ᱢᱮ ᱟᱨ ᱚᱸᱰᱮ ᱫᱚᱦᱚᱭ ᱢᱮ ᱟᱨ ᱡᱩᱨᱤᱭ ᱢᱮ᱾ ᱟᱢᱟᱜ ᱫᱷᱟᱹᱨᱛᱤ ᱫᱚ ᱱᱮᱜᱼᱮ ᱱᱤᱱ ᱢᱟᱨᱟᱝ, ᱟᱨ ᱤᱥᱚᱨ ᱵᱟᱵᱟ ᱡᱚᱛᱚ ᱠᱷᱚᱱ ᱢᱟᱨᱟᱝ ᱡᱟᱦᱟᱸᱭ ᱤᱯᱤᱞᱮ ᱵᱮᱱᱟᱣ ᱠᱟᱫᱮ, ᱩᱱᱤ ᱫᱚ ᱦᱤᱢᱟᱞᱚᱭ ᱵᱩᱨᱩ ᱩᱱ ᱢᱟᱨᱟᱝ᱾ ᱛᱚᱵᱮ ᱱᱚᱣᱟ ᱥᱤᱨᱡᱚᱱ ᱫᱚ ᱛᱤᱱᱟᱹᱜ ᱞᱟᱹᱴᱩᱣᱟ? ᱟᱨ ᱜᱚᱴᱟ ᱫᱷᱟᱹᱨᱛᱤ ᱵᱮᱱᱟᱣ ᱟᱠᱟᱫ ᱩᱱᱤᱢ ᱢᱮᱛᱟᱭᱟ, ᱟᱢ ᱫᱚᱢ ᱯᱷᱚᱨᱮᱱ ᱨᱮᱱ ᱠᱟᱱᱟ᱾ ᱦᱟᱞᱮᱞᱩᱭᱟ᱾ ᱤᱥᱚᱨ ᱵᱟᱵᱟ ᱫᱚ ᱵᱟᱭ ᱞᱟᱸᱫᱟᱣᱟᱢᱟ ᱟᱫᱚ᱾ ᱥᱮᱨᱢᱟ ᱟᱨ ᱚᱛ ᱤᱧ ᱵᱮᱱᱟᱣ ᱟᱠᱟᱫᱟ ᱟᱨ ᱢᱤᱛᱟᱹᱧ ᱠᱟᱱᱟ, ᱟᱢ ᱫᱚᱢ ᱯᱷᱚᱨᱮᱱ ᱨᱮᱱ ᱠᱟᱱᱟ᱾ ᱫᱟᱣᱩᱫ ᱢᱤᱫ ᱫᱤᱱ, ᱫᱟᱣᱩᱫ ᱨᱟᱡᱟ, "ᱦᱮ ᱯᱨᱚᱵᱷᱩ, ᱟᱢ ᱞᱟᱹᱜᱤᱫ ᱚᱲᱟᱜ ᱤᱧ ᱵᱮᱱᱟᱣᱟ᱾" ᱫᱟᱣᱩᱫ ᱪᱮᱫ ᱮ ᱢᱮᱱ ᱠᱮᱫᱟ? "ᱦᱮ ᱯᱨᱚᱵᱷᱩ, ᱟᱢ ᱞᱟᱹᱜᱤᱫ ᱚᱲᱟᱜ ᱤᱧ ᱵᱮᱱᱟᱣᱟ᱾" ᱟᱫᱚᱭ ᱢᱮᱛᱟᱭ ᱠᱟᱱᱟ, "ᱮ ᱫᱟᱣᱩᱫ, ᱥᱮᱨᱢᱟ ᱫᱚ ᱤᱧᱟᱹᱜ ᱥᱤᱝᱦᱟᱥᱚᱱ ᱠᱟᱱᱟ ᱟᱨ ᱫᱷᱟᱹᱨᱛᱤ ᱫᱚ ᱤᱧᱟᱹᱜ ᱡᱟᱸᱜᱟ ᱞᱮᱵᱮᱫᱚᱜ ᱜᱟᱸᱰᱩ ᱠᱟᱱᱟ᱾ ᱤᱧ ᱞᱟᱹᱜᱤᱫ ᱫᱚ ᱪᱮᱫ ᱞᱮᱠᱟᱱ ᱚᱲᱟᱜ ᱮᱢ ᱵᱮᱱᱟᱣᱟ? ᱮᱱ ᱨᱮᱦᱚᱸ ᱤᱥᱚᱨ ᱵᱟᱵᱟ ᱩᱱᱤ ᱫᱟᱭᱟᱣ ᱟᱫᱮᱭᱟ᱾ ᱟᱨ ᱤᱥᱚᱨ ᱵᱟᱵᱟ ᱩᱱᱤᱭᱟᱜ ᱱᱚᱣᱟ ᱥᱟᱱᱟᱭ ᱠᱩᱥᱤᱭᱟᱫᱟ᱾ ᱴᱷᱤᱠ ᱜᱮᱭᱟ, ᱵᱮᱱᱟᱣ ᱢᱮ᱾ ᱟᱨᱮ ᱵᱮᱱᱟᱣ ᱦᱚᱪᱚ ᱟᱫᱮᱭᱟ᱾ ᱵᱟᱰᱟᱭ ᱠᱟᱱ ᱛᱟᱦᱮᱸ ᱜᱮᱭᱟ ᱤᱥᱚᱨ ᱵᱟᱵᱟ ᱡᱮ ᱤᱧ ᱛᱟᱦᱮᱱ ᱞᱟᱹᱜᱤᱫ ᱚᱲᱟᱜ ᱫᱚ ᱵᱟᱢ ᱵᱮᱱᱟᱣ ᱫᱟᱲᱮᱭᱟᱜᱼᱟ, ᱢᱮᱱᱠᱷᱟᱱ ᱥᱟᱱᱟᱣ ᱠᱟᱫᱟ, ᱴᱷᱤᱠ ᱜᱮᱭᱟ, ᱵᱮᱱᱟᱣ ᱢᱮ᱾ ᱡᱩᱫᱤ ᱟᱰᱟᱱᱤ ᱟᱹᱰᱤ ᱢᱟᱨᱟᱝ ᱵᱤᱡᱽᱱᱮᱥᱢᱮᱱ ᱠᱟᱱᱟᱭ, ᱩᱱᱤ ᱡᱩᱫᱤ ᱟᱭᱟᱜ ᱡᱚᱱᱚᱢ ᱫᱤᱱ ᱨᱮ ᱟᱢᱮ ᱱᱮᱣᱛᱟ ᱠᱮᱫ ᱢᱮ, ᱢᱟᱦᱟᱥᱚᱭ, ᱪᱮᱫ ᱩᱱᱤ ᱞᱟᱹᱜᱤᱫ ᱚᱱᱟ ᱜᱤᱯᱷᱴ ᱮᱢ ᱤᱫᱤᱭᱟ? ᱩᱱᱤ ᱴᱷᱮᱱ ᱢᱟ ᱡᱚᱛᱚᱣᱟᱜ ᱢᱮᱱᱟᱜ ᱜᱮ᱾ ᱢᱮᱱᱠᱷᱟᱱ ᱮᱱ ᱨᱮᱦᱚᱸᱭ ᱱᱮᱣᱛᱟ ᱟᱠᱟᱱ ᱢᱮ, ᱡᱟᱦᱟᱱᱟᱜ ᱛᱚᱢ ᱤᱫᱤᱭ ᱜᱮᱭᱟ, ᱥᱮ ᱮᱠᱮᱱ ᱛᱤ ᱛᱮᱢ ᱪᱟᱞᱟᱜᱼᱟ? ᱡᱩᱫᱤ ᱩᱱᱤ ᱢᱤᱫᱴᱮᱡ ᱢᱚᱡᱽ ᱦᱚᱲ ᱠᱟᱱ ᱠᱷᱟᱱᱮ, ᱡᱩᱫᱤ ᱢᱤᱫᱴᱮᱡ ᱵᱷᱟᱜᱮ ᱦᱚᱲ ᱠᱟᱱ ᱠᱷᱟᱱᱮ, ᱩᱱᱤ ᱫᱚ ᱟᱢᱟᱜ ᱜᱤᱯᱷᱴ ᱫᱚ ᱵᱟᱭ ᱧᱮᱞᱟ᱾ ᱮᱱᱛᱮ ᱪᱮᱫᱟᱜ ᱵᱟᱭ ᱧᱮᱞᱟ? ᱩᱱᱤ ᱴᱷᱮᱱ ᱢᱟ ᱡᱚᱛᱚᱣᱟᱜ ᱜᱮ ᱢᱮᱱᱟᱜ ᱜᱮ᱾ ᱢᱮᱱᱠᱷᱟᱱ ᱚᱠᱟ ᱢᱚᱱ ᱟᱱᱛᱮ ᱚᱱᱟ ᱜᱤᱯᱷᱴ ᱮᱢ ᱟᱹᱜᱩ ᱟᱠᱟᱫ, ᱚᱱᱟᱭ ᱵᱮᱸᱜᱮᱫᱟ᱾ ᱦᱟᱞᱮᱞᱩᱭᱟ᱾ ᱟᱨᱮ ᱢᱮᱱᱟ, "ᱟᱹᱰᱤ ᱟᱭᱢᱟ ᱥᱟᱨᱦᱟᱣ, ᱱᱚᱣᱟᱢ ᱟᱹᱜᱩ ᱠᱮᱫᱟ ᱤᱧ ᱞᱟᱹᱜᱤᱫ᱾" ᱤᱥᱚᱨ ᱵᱟᱵᱟ ᱦᱚᱸ ᱯᱟᱥᱮᱡ ᱫᱟᱣᱩᱫ ᱚᱱᱠᱟ ᱜᱮᱭ ᱢᱮᱛᱟ ᱫᱮᱭᱟ, "ᱤᱧ ᱞᱟᱹᱜᱤᱫ ᱪᱮᱫ ᱚᱲᱟᱜ ᱮᱢ ᱵᱮᱱᱟᱣᱟ? ᱢᱮᱱᱠᱷᱟᱱ ᱮᱱ ᱨᱮᱦᱚᱸᱢ ᱥᱟᱱᱟᱣ ᱠᱟᱱᱟ ᱤᱧ ᱞᱟᱹᱜᱤᱫ ᱚᱲᱟᱜ, ᱟᱢᱟᱜ ᱥᱟᱱᱟᱧ ᱯᱩᱨᱟᱹᱣ ᱦᱚᱪᱚᱣᱟᱜᱼᱟ᱾" ᱟᱨ ᱟᱹᱰᱤ ᱨᱟᱹᱥᱠᱟᱹ ᱥᱟᱸᱜᱟᱛ, ᱩᱱᱤ ᱟᱡ ᱫᱚ ᱵᱟᱭ ᱵᱮᱱᱟᱣ ᱫᱟᱲᱮᱭᱟᱫᱟ, ᱟᱡ ᱨᱮᱱ ᱠᱚᱲᱟᱭ ᱵᱮᱱᱟᱣ ᱠᱮᱫᱟ᱾ ᱱᱚᱣᱟᱭ ᱢᱮᱛᱟ ᱫᱮᱭᱟ, "ᱟᱢ ᱫᱚ ᱟᱹᱰᱤ ᱩᱛᱟᱹᱨ ᱢᱟᱭᱟᱢ ᱮᱢ ᱡᱚᱨᱚ ᱠᱟᱫᱟ, ᱟᱢ ᱫᱚ ᱵᱟᱹᱧ ᱵᱮᱱᱟᱣ ᱦᱚᱪᱚ ᱢᱟ, ᱟᱢ ᱨᱮᱱ ᱠᱚᱲᱟᱭ ᱵᱮᱱᱟᱣ᱾" ᱟᱨᱮ ᱵᱮᱱᱟᱣ ᱠᱮᱫᱟ᱾ ᱯᱷᱚᱨᱮᱱ ᱤᱥᱚᱨ, ᱟᱯᱮ ᱨᱮᱱ ᱡᱤᱥᱩ ᱢᱟᱹᱥᱤ ᱫᱚ ᱯᱷᱚᱨᱮᱱ ᱨᱮᱱ ᱠᱟᱱᱟ᱾ ᱟᱞᱮ ᱨᱮᱱ ᱡᱤᱥᱩ ᱢᱟᱹᱥᱤ ᱫᱚ ᱵᱟᱝ ᱫᱚᱭ ᱫᱮᱥ ᱨᱮᱱ ᱠᱟᱱ, ᱵᱟᱝ ᱫᱚᱭ ᱵᱤᱫᱮᱥ ᱨᱮᱱ ᱠᱟᱱ, ᱟᱞᱮ ᱨᱮᱱ ᱡᱤᱥᱩ ᱢᱟᱹᱥᱤ ᱫᱚ ᱜᱚᱴᱟ ᱥᱤᱨᱡᱚᱱ ᱨᱮᱱ ᱢᱟᱹᱞᱤᱠ ᱠᱟᱱᱟᱭ᱾ ᱩᱱᱤ ᱫᱚ ᱮᱠᱮᱱ ᱟᱢᱮᱨᱤᱠᱟ ᱢᱚᱛᱚ ᱫᱚ ᱵᱟᱝ, ᱵᱷᱟᱨᱚᱛ ᱢᱚᱛᱚ ᱫᱚ ᱵᱟᱝ, ᱤᱝᱞᱮᱱᱰ ᱢᱚᱛᱚ ᱫᱚ ᱵᱟᱝ, ᱵᱟᱝᱞᱟᱫᱮᱥ ᱢᱚᱛᱚ ᱫᱚ ᱵᱟᱝ, ᱮᱠᱮᱱ ᱱᱚᱣᱟ ᱫᱷᱟᱹᱨᱛᱤ ᱨᱮᱱᱟᱝ ᱡᱚᱛᱚ ᱫᱤᱥᱚᱢ ᱥᱟᱶ ᱥᱟᱶᱛᱮ ᱥᱮᱨᱢᱟ ᱨᱮᱱ ᱥᱤᱧ ᱪᱟᱸᱫᱚ, ᱧᱤᱫᱟᱹ ᱪᱟᱸᱫᱚ ᱟᱨ ᱥᱮᱨᱢᱟ ᱨᱮᱱ ᱡᱩᱞᱩᱜ ᱡᱩᱞᱩᱜ ᱡᱤᱞᱩᱜ ᱠᱟᱱ ᱢᱤᱢᱤᱫ ᱤᱯᱤᱞ ᱨᱮᱱ ᱢᱟᱹᱞᱤᱠ ᱠᱟᱱᱟᱭ᱾ ᱦᱟᱞᱮᱞᱩᱭᱟ᱾ ᱳ, ᱦᱟᱞᱮᱞᱩᱭᱟ᱾ ᱟᱨᱮ, ᱚᱱᱮ ᱚᱱᱠᱟᱱ ᱤᱥᱚᱨ ᱰᱮᱡ ᱰᱮᱡ ᱠᱩᱴᱨᱤ ᱨᱮ ᱵᱚᱱᱫᱚ ᱠᱟᱛᱮ ᱵᱚᱱ ᱢᱮᱛᱟᱭ ᱠᱟᱱᱟ, ᱟᱢ ᱫᱚ ᱟᱞᱮ ᱨᱮᱱ ᱤᱥᱚᱨ ᱠᱟᱱᱟᱢ, ᱟᱢ ᱫᱚ ᱩᱱᱠᱩ ᱨᱮᱱ ᱠᱟᱱᱟᱢ, ᱟᱢ ᱫᱚ ᱱᱩᱠᱩ ᱨᱮᱱ ᱠᱟᱱᱟᱢ᱾ ᱵᱟᱝ, ᱵᱟᱝ᱾ ᱡᱤᱥᱩ ᱢᱟᱹᱥᱤ ᱫᱚ ᱢᱤᱫᱴᱮᱡ ᱰᱮᱫ ᱰᱮᱫ ᱚᱲᱟᱜ ᱨᱮᱫᱚ ᱵᱟᱢ ᱵᱟᱭ ᱫᱚᱦᱚ ᱫᱟᱲᱮ ᱠᱟᱭᱟ᱾ ᱡᱤᱥᱩ ᱢᱟᱹᱥᱤ ᱫᱚ ᱥᱮᱨᱢᱟ ᱟᱨ ᱚᱛ ᱨᱮᱱ ᱢᱟᱹᱞᱤᱠ ᱠᱟᱱᱟᱭ᱾ ᱢᱮᱱᱠᱷᱟᱱ ᱮᱱ ᱨᱮᱦᱚᱸ, ᱩᱱᱟᱹᱜ ᱢᱟᱨᱟᱝ ᱤᱥᱚᱨ ᱠᱟᱱ ᱨᱮᱦᱚᱸᱭ, ᱟᱢᱟᱜ ᱚᱱᱛᱚᱨ ᱨᱮ ᱰᱮᱨᱟᱜ ᱥᱟᱱᱟᱭᱮᱫᱮᱭᱟ᱾ ᱦᱟᱞᱮᱞᱩᱭᱟ᱾ ᱟᱢᱟᱜ ᱚᱱᱛᱚᱨ ᱨᱮ ᱰᱮᱨᱟᱜ ᱥᱟᱱᱟᱭᱮᱫᱮᱭᱟ᱾ ᱟᱨ ᱟᱢᱟᱜ ᱚᱱᱛᱚᱨ ᱨᱮ ᱡᱩᱫᱤ ᱡᱤᱥᱩ ᱢᱟᱹᱥᱤ ᱰᱮᱨᱟᱭᱮᱱ, ᱟᱢᱟᱜ ᱜᱷᱟᱨᱚᱸᱡᱽ ᱥᱩᱞᱩᱠ ᱨᱮ ᱛᱟᱦᱮᱱᱟ, ᱟᱢᱟᱜ ᱡᱤᱵᱚᱱ ᱥᱩᱞᱩᱠ ᱨᱮ ᱛᱟᱦᱮᱱᱟ, ᱟᱢᱨᱮᱱ ᱜᱤᱫᱽᱨᱟᱹ ᱠᱚ ᱤᱥᱚᱨ ᱠᱚ ᱵᱚᱛᱚᱨᱟᱭᱟ, ᱟᱢᱨᱮᱱ ᱜᱤᱫᱽᱨᱟᱹ ᱞᱟᱹᱜᱤᱫ ᱵᱟᱢ ᱨᱟᱜᱟ᱾ ᱟᱹᱰᱤ ᱩᱛᱟᱹᱨ ᱜᱚ ᱵᱟᱵᱟ ᱛᱮᱦᱮᱧ ᱟᱠᱚᱨᱮᱱ ᱜᱤᱫᱽᱨᱟᱹ ᱞᱟᱹᱜᱤᱫ ᱠᱚ ᱨᱟᱜ ᱮᱫᱟ, ᱵᱟᱭ ᱟᱸᱡᱚᱢᱟ ᱠᱟᱛᱷᱟ᱾ ᱟᱠᱚᱨᱮᱱ ᱜᱤᱫᱽᱨᱟᱹ ᱞᱟᱹᱜᱤᱫ ᱠᱚ ᱨᱟᱜ ᱮᱫᱟ ᱟᱠᱚᱣᱟᱜ ᱛᱤ ᱛᱮ᱾ ᱡᱟᱦᱟᱸᱭ ᱜᱤᱫᱽᱨᱟᱹ ᱦᱚᱛᱮᱡ ᱦᱟᱲᱟᱢ ᱯᱟᱹᱲᱭᱟᱹ ᱞᱟᱹᱜᱤᱫ ᱩᱱᱤᱭᱟᱜ ᱴᱷᱮᱸᱜᱟᱭ ᱦᱩᱭ ᱠᱚᱜ, ᱩᱱᱤ ᱟᱭᱟᱜ ᱛᱤ ᱛᱮᱭ ᱛᱚᱯᱟᱭᱮᱫᱮ ᱠᱟᱱᱟ, ᱢᱮᱫ ᱫᱟᱜ ᱡᱚᱨᱚ ᱠᱟᱛᱮ᱾ ᱢᱮᱱᱠᱷᱟᱱ ᱤᱥᱚᱨ ᱵᱟᱵᱟ, ᱤᱥᱚᱨ ᱵᱟᱵᱟ, ᱡᱟᱦᱟᱸᱭ ᱨᱮ ᱤᱧ ᱯᱟᱹᱛᱭᱟᱹᱣ ᱠᱟᱱ, ᱵᱟᱭᱵᱮᱞ ᱨᱮᱱ ᱤᱥᱚᱨ ᱡᱟᱦᱟᱸᱭ ᱨᱮ ᱯᱟᱹᱛᱭᱟᱹᱣ ᱞᱟᱹᱜᱤᱫ ᱟᱵᱚ ᱵᱚᱱ ᱱᱮᱣᱛᱟ ᱦᱚᱪᱚᱜ ᱠᱟᱱ, ᱩᱱᱤ ᱫᱚ ᱱᱩᱱᱟᱹᱜ ᱢᱟᱨᱟᱝ ᱤᱥᱚᱨ ᱠᱟᱱᱟ, ᱵᱟᱝ ᱫᱚᱭ ᱫᱮᱥ ᱨᱮᱱ ᱠᱟᱱ, ᱵᱟᱝ ᱫᱚᱭ ᱵᱤᱫᱳᱥ ᱨᱮᱱ ᱠᱟᱱ, ᱩᱱᱤ ᱫᱚ ᱜᱚᱴᱟ ᱥᱤᱨᱡᱚᱱ ᱨᱮᱱ ᱢᱟᱹᱞᱤᱠ ᱠᱟᱱᱟᱭ, ᱯᱤᱲᱦᱤ ᱟᱨ ᱯᱤᱲᱦᱤ ᱠᱚᱨᱮᱱ ᱨᱟᱡᱟ ᱠᱟᱱᱟᱭ, ᱟᱨ ᱩᱱᱤ ᱫᱚ ᱡᱟᱭᱡᱩᱜᱽ ᱡᱤᱭᱚᱱ ᱞᱟᱹᱜᱤᱫ ᱟᱵᱚᱭ ᱱᱮᱣᱛᱟᱭᱮᱫ ᱵᱚᱱᱟ᱾ ᱚᱱᱟ ᱤᱭᱟᱹᱛᱮ ᱡᱚᱛᱚ ᱢᱟᱱᱰᱤᱨ ᱨᱮᱱ, ᱡᱚᱛᱚ ᱰᱤᱱᱳᱢᱤᱱᱮᱥᱚᱱ ᱨᱮᱱ, ᱡᱚᱛᱚ ᱪᱟᱨᱪ ᱨᱮᱱ ᱤᱧ ᱱᱮᱣᱛᱟᱭᱮᱫ ᱵᱚᱱᱟ, ᱫᱮᱞᱟ ᱵᱚᱱ ᱟᱵᱚ ᱡᱚᱛᱚ ᱢᱤᱞᱟᱹᱣ ᱠᱟᱛᱮ ᱟᱵᱚᱨᱮᱱ ᱦᱚᱲ ᱦᱚᱯᱚᱱ ᱠᱚ, ᱟᱵᱚᱨᱮᱱ ᱵᱚᱭᱦᱟ ᱢᱤᱥᱨᱟ ᱠᱚ, ᱟᱵᱚᱨᱮᱱ ᱜᱚ ᱵᱟᱵᱟ ᱠᱚ ᱞᱟᱹᱜᱤᱫ ᱵᱚᱱ ᱠᱚᱭ ᱡᱚᱝᱟ, ᱩᱱᱠᱩ ᱴᱷᱮᱡ ᱥᱚᱱᱚᱛ ᱠᱟᱛᱷᱟ ᱵᱚᱱ ᱤᱫᱤᱭᱟ, ᱵᱟᱧᱪᱟᱣ ᱨᱮᱭᱟᱜ ᱠᱟᱛᱷᱟ ᱵᱚᱱ ᱤᱫᱤᱭᱟ, ᱡᱟᱭᱡᱩᱜᱽ ᱡᱤᱭᱚᱱ ᱦᱟᱢᱮᱴ ᱞᱟᱹᱜᱤᱫ ᱩᱱᱠᱩ ᱵᱚᱱ ᱱᱮᱣᱛᱟ ᱠᱚᱣᱟ᱾ ᱟᱨ ᱵᱚᱱ ᱟᱥᱚᱜ ᱠᱟᱱᱟ ᱦᱤᱡᱩᱜ ᱠᱟᱱ ᱫᱤᱱ ᱨᱮ ᱦᱟᱡᱟᱨ ᱦᱟᱡᱟᱨ ᱦᱚᱲ ᱫᱚ ᱩᱱᱤ ᱴᱷᱮᱱ ᱠᱚ ᱦᱤᱡᱩᱜᱼᱟ᱾